ᱥᱟᱱᱟᱢ ᱠᱚᱜᱮ ᱨᱚᱲᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱟᱨᱦᱚᱸ ᱟᱹᱰᱤ ᱫᱤᱱ ᱯᱚᱨᱮ ᱜᱤᱧ ᱟᱹᱜᱩ ᱟᱠᱟᱫ ᱵᱚᱱᱟ ᱚᱞ ᱪᱮᱢᱮᱫ ᱨᱮᱱᱟᱝ ᱰᱷᱤᱝᱠᱤ ᱵᱤᱥᱚᱭ ᱛᱮᱵᱚᱱ ᱯᱟᱲᱦᱟᱜᱼᱟ᱾ ᱡᱚᱛᱚ ᱦᱚᱲ ᱜᱮᱵᱚᱱ ᱧᱮᱞ ᱟᱠᱟᱫ ᱜᱮᱭᱟ ᱰᱷᱤᱝᱠᱤ ᱫᱚ, ᱡᱚᱛᱚ ᱦᱚᱲ ᱜᱮᱵᱚᱱ ᱵᱟᱲᱟᱭᱟ ᱰᱷᱤᱝᱠᱤ ᱨᱮᱫᱚ ᱪᱮᱫ ᱠᱚᱠᱚ ᱪᱤᱠᱟᱹᱭᱟ, ᱢᱮᱱᱠᱷᱟᱱ ᱡᱚᱛᱚ ᱦᱚᱲ ᱫᱚ ᱚᱱᱟ ᱡᱤᱱᱤᱥ ᱫᱚ ᱵᱟᱵᱚᱱ ᱵᱟᱲᱟᱭᱟ ᱡᱮ ᱚᱠᱟ ᱨᱮᱫᱚ ᱚᱠᱟ ᱠᱚ ᱢᱮᱱᱟᱜᱼᱟ, ᱚᱠᱟ ᱫᱚ ᱚᱠᱟ ᱨᱮᱱᱟᱝ ᱧᱩᱛᱩᱢ ᱫᱚ ᱚᱠᱟ ᱠᱚ ᱢᱮᱛᱟᱜᱼᱟ, ᱚᱠᱟ ᱫᱚ ᱪᱩᱯᱤ ᱵᱚᱱ ᱢᱮᱱᱟ, ᱚᱠᱟ ᱫᱚ ᱵᱚᱦᱚᱜ ᱵᱚᱱ ᱢᱮᱱᱟ, ᱚᱠᱟ ᱫᱚ ᱢᱩᱥᱟᱹᱨ ᱵᱚᱱ ᱢᱮᱱᱟ, ᱚᱠᱟ ᱫᱚ ᱠᱟᱹᱸᱰᱤ ᱵᱚᱱ ᱢᱮᱱᱟ, ᱟᱨ ᱚᱠᱟ ᱫᱚ ᱱᱤᱜᱷᱟᱹ ᱵᱚᱱ ᱢᱮᱱᱟ, ᱟᱨ ᱚᱠᱟ ᱫᱚ ᱠᱷᱩᱱᱴᱤ ᱠᱷᱟᱯ ᱵᱚᱱ ᱢᱮᱱᱟ, ᱚᱱᱟ ᱠᱚᱵᱚᱱ ᱵᱟᱲᱟᱭ ᱞᱮᱜᱮ ᱫᱮᱞᱟ ᱛᱚᱵᱮ᱾ ᱪᱮᱫ ᱪᱮᱫ ᱢᱮᱱ, ᱱᱚᱜᱼᱚᱭ ᱱᱚᱣᱟ ᱫᱚ ᱟᱵᱚ ᱪᱮᱫ ᱵᱚᱱ ᱢᱮᱛᱟᱜ ᱠᱟᱱᱟ? ᱱᱚᱜᱼᱚᱭ ᱱᱚᱰᱮ ᱫᱚ ᱪᱩᱯᱤ ᱵᱚᱱ ᱢᱮᱛᱟᱜ ᱠᱟᱱᱟ, ᱟᱨ ᱱᱚᱣᱟ ᱫᱚ ᱵᱚᱦᱚᱜ ᱵᱚᱱ ᱢᱮᱛᱟᱜ ᱠᱟᱱᱟ᱾ ᱵᱚᱦᱚᱜ ᱨᱮᱫᱚ ᱪᱮᱫ ᱢᱮᱱᱟᱜᱼᱟ? ᱱᱚᱰᱮ ᱫᱚ ᱢᱩᱥᱟᱹᱨ ᱢᱮᱱᱟᱜᱼᱟ᱾ ᱱᱚᱜᱼᱚᱭ ᱱᱚᱣᱟ ᱫᱚ ᱡᱟᱦᱟᱸ ᱠᱟᱲᱮᱡ ᱞᱮᱠᱟᱱᱚᱜ ᱛᱮ ᱚᱰᱚᱠ ᱟᱠᱟᱱᱟ, ᱱᱚᱣᱟ ᱫᱚ ᱢᱩᱥᱟᱹᱨ ᱵᱚᱱ ᱢᱮᱛᱟᱜ ᱠᱟᱱᱟ᱾ ᱟᱨ ᱱᱚᱜᱼᱚᱭ ᱱᱚᱣᱟ ᱞᱟᱛᱟᱨ ᱨᱮ ᱡᱟᱦᱟᱸ ᱱᱚᱜᱼᱚᱭ ᱱᱚᱣᱟ ᱵᱷᱩᱜᱟᱹᱜ ᱢᱮᱱᱟᱜᱼᱟ, ᱱᱚᱣᱟ ᱫᱚ ᱠᱟᱹᱸᱰᱤ ᱵᱚᱱ ᱢᱮᱛᱟᱜ ᱠᱟᱱᱟ᱾ ᱟᱨ ᱱᱚᱜᱼᱚᱭ ᱱᱚᱣᱟ ᱢᱟ ᱟᱵᱚ ᱪᱮᱫ ᱵᱚᱱ ᱢᱮᱛᱟᱜ ᱠᱟᱱᱟ? ᱱᱚᱣᱟ ᱫᱚ ᱠᱷᱩᱱᱴᱤ ᱠᱷᱟᱯ ᱵᱚᱱ ᱢᱮᱛᱟᱜ ᱠᱟᱱᱟ᱾ ᱟᱨ ᱱᱚᱰᱮ ᱜᱮ ᱪᱮᱛᱟᱱ ᱫᱷᱟᱨᱟ ᱧᱚᱜ ᱨᱮ ᱱᱚᱰᱮ ᱫᱚ ᱠᱷᱩᱱᱴᱤ ᱠᱷᱟᱯ ᱨᱮ ᱪᱮᱫ ᱱᱤᱜᱷᱟᱹ ᱢᱮᱱᱟᱜᱼᱟ᱾ ᱟᱨ ᱱᱚᱜᱼᱚᱭ ᱱᱚᱣᱟ ᱫᱚ ᱴᱮᱥᱟ ᱠᱟᱱᱟ᱾ ᱱᱚᱰᱮ ᱢᱤᱫᱴᱤᱡ ᱯᱮ ᱧᱮᱞᱮᱜᱼᱟ, ᱱᱚᱣᱟ ᱫᱚ ᱴᱮᱥᱟ ᱵᱚᱱ ᱢᱮᱛᱟᱜ ᱠᱟᱱᱟ᱾ ᱚᱱᱟᱜᱮ ᱱᱚᱰᱮ ᱚᱞ ᱟᱠᱟᱱᱟ᱾ ᱫᱮᱞᱟ ᱛᱚᱵᱮ ᱵᱚᱱ ᱧᱮᱞ ᱞᱮᱜᱮ ᱚᱠᱟ ᱞᱮᱠᱟ ᱚᱞ ᱟᱠᱟᱱᱟ᱾ ᱰᱷᱤᱝᱠᱤ ᱨᱮᱫᱚ ᱦᱩᱲᱩ ᱠᱚ ᱦᱩᱲᱩᱝᱟ᱾ ᱪᱮᱫ? ᱰᱷᱤᱝᱠᱤ ᱨᱮᱫᱚ ᱦᱩᱲᱩ ᱠᱚ ᱦᱩᱲᱩᱝᱟ᱾ ᱰᱷᱤᱝᱠᱤ ᱫᱚ ᱠᱟᱴ ᱨᱮᱱᱟᱝ ᱠᱟᱱᱟ᱾ ᱢᱮᱱᱟ ᱪᱮᱫ? ᱰᱷᱤᱝᱠᱤ ᱫᱚ ᱠᱟᱴ ᱨᱮᱱᱟᱝ ᱠᱟᱱᱟ᱾ ᱰᱟᱸᱰᱟ ᱨᱮᱫᱚ ᱱᱤᱜᱷᱟᱹ ᱟᱱᱟ᱾ ᱱᱚᱜᱼᱚᱭ ᱯᱮ ᱧᱮᱞᱮᱜᱼᱟ, ᱱᱚᱜᱼᱚᱭ ᱱᱚᱣᱟ ᱫᱚ ᱰᱟᱸᱰᱟ ᱵᱚᱱ ᱢᱮᱛᱟᱜ ᱠᱟᱱᱟ᱾ ᱱᱚᱣᱟ ᱠᱚ ᱞᱟᱹᱭᱮᱫ ᱠᱟᱱᱟ, ᱱᱚᱣᱟ ᱫᱚ ᱰᱟᱸᱰᱟ ᱨᱮᱫᱚ ᱪᱮᱫ? ᱱᱤᱜᱷᱟᱹ ᱟᱱᱟ᱾ ᱛᱟᱨᱯᱚᱨᱮ ᱠᱷᱩᱱᱴᱤ ᱠᱷᱟᱯ ᱨᱮ ᱫᱚᱲᱚᱢ ᱟᱠᱟᱱᱟ᱾ ᱱᱚᱜᱼᱚᱭ ᱱᱚᱣᱟ ᱠᱷᱩᱱᱴᱤ ᱠᱷᱟᱯ ᱠᱟᱱᱟ, ᱚᱸᱰᱮ ᱫᱚ ᱫᱚᱲᱚᱢ ᱟᱠᱟᱱᱟ᱾ ᱵᱚᱦᱚᱜ ᱨᱮᱫᱚ ᱢᱩᱥᱟᱹᱨ ᱢᱮᱱᱟᱜᱼᱟ᱾ ᱱᱚᱰᱮ ᱯᱮ ᱧᱮᱞᱮᱜᱼᱟ, ᱱᱚᱜᱼᱚᱭ ᱱᱚᱣᱟ ᱵᱚᱦᱚᱜ ᱠᱟᱱᱟ, ᱱᱚᱰᱮ ᱜᱮ ᱱᱚᱜᱼᱚᱭ ᱱᱚᱣᱟ ᱢᱩᱥᱟᱹᱨ ᱞᱟᱜᱟᱣ ᱟᱠᱟᱱᱟ᱾ ᱱᱚᱰᱮ ᱫᱚ ᱟᱨ ᱢᱮᱲᱦᱮᱫ ᱨᱮᱱᱟᱝ ᱠᱚ ᱢᱩᱥᱟᱹᱨ ᱤᱭᱟᱹ ᱨᱮ, ᱢᱩᱪᱟᱹᱫ ᱨᱮ ᱩᱛᱟᱹᱨ ᱱᱚᱰᱮ ᱚᱱᱟ ᱢᱮᱲᱦᱮᱫ ᱨᱮᱱᱟᱜ ᱵᱚᱱ ᱞᱟᱜᱟᱣ ᱧᱚᱜ ᱠᱟᱜ ᱠᱟᱱᱟ, ᱚᱱᱟ ᱠᱷᱟᱹᱛᱤᱨ ᱢᱩᱥᱟᱹᱨ ᱵᱚᱱ ᱢᱮᱛᱟᱜ ᱠᱟᱱᱟ᱾ ᱚᱱᱟ ᱞᱟᱛᱟᱨ ᱨᱮ ᱠᱟᱹᱸᱰᱤ ᱢᱮᱱᱟᱜᱼᱟ᱾ ᱚᱱᱟ ᱞᱟᱛᱟᱨ ᱨᱮ ᱱᱟᱦᱟᱜ ᱱᱚᱰᱮ ᱫᱚ ᱠᱟᱹᱸᱰᱤ ᱢᱮᱱᱟᱜᱼᱟ᱾ ᱱᱚᱜᱼᱚᱭ ᱱᱚᱣᱟ ᱫᱚ ᱠᱟᱹᱸᱰᱤ ᱢᱮᱱᱟᱜᱼᱟ, ᱱᱚᱣᱟ ᱫᱚ ᱠᱟᱹᱸᱰᱤ ᱵᱚᱱ ᱢᱮᱛᱟᱜ ᱠᱟᱱᱟ᱾ ᱚᱸᱰᱮ ᱜᱮ ᱦᱩᱲᱩ ᱫᱚᱠᱚ ᱮᱢ ᱠᱟᱜᱼᱟ᱾ ᱠᱟᱹᱸᱰᱤ ᱨᱮᱜᱮ ᱟᱵᱚ ᱫᱚ ᱪᱮᱫ? ᱦᱩᱲᱩ ᱵᱚᱱ ᱮᱢ ᱠᱟᱜᱼᱟ᱾ ᱟᱫᱚ ᱰᱷᱤᱝᱠᱤ ᱪᱩᱯᱤ ᱠᱚ ᱞᱮᱵᱮᱫᱟ ᱞᱮᱛᱟᱲ ᱞᱮᱛᱟᱲ ᱟᱹᱰᱤ ᱫᱷᱟᱣ᱾ ᱛᱟᱨᱯᱚᱨᱮ ᱪᱮᱫ? ᱰᱷᱤᱝᱠᱤ ᱪᱩᱯᱤ ᱵᱚᱱ ᱞᱮᱵᱮᱫᱟ ᱞᱮᱛᱟᱲ ᱞᱮᱛᱟᱲ, ᱟᱹᱰᱤ ᱫᱷᱟᱣ ᱵᱚᱱ ᱞᱮᱵᱮᱫᱟ, ᱮᱱ ᱮᱱᱟᱝ ᱜᱮ ᱦᱩᱲᱩ ᱤᱭᱟᱹᱜᱼᱟ᱾ ᱱᱚᱰᱮ ᱵᱚᱱ ᱴᱷᱤᱠᱟᱹ ᱠᱮᱜᱼᱟ᱾ ᱫᱮᱞᱟ ᱛᱚᱵᱮ ᱚᱱᱟ ᱯᱚᱨᱮ ᱵᱚᱱ ᱧᱮᱞ ᱜᱮ᱾ ᱛᱟᱨᱯᱚᱨᱮ ᱪᱮᱫ ᱮ ᱢᱮᱱᱮᱜᱼᱟ? ᱰᱷᱤᱝᱠᱤ ᱫᱚ ᱥᱟᱰᱮᱭᱟ ᱫᱷᱟᱯᱚᱲ ᱜᱚᱫ ᱫᱷᱟᱯᱚᱲ ᱜᱚᱫ, ᱞᱮᱵᱮᱫ ᱯᱤᱪᱷᱤ ᱟᱹᱰᱤ ᱴᱷᱤᱠ᱾ ᱪᱮᱫ? ᱰᱷᱤᱝᱠᱤ ᱫᱚ ᱥᱟᱰᱮᱭᱟ ᱫᱷᱟᱯᱚᱲ ᱜᱚᱫ ᱫᱷᱟᱯᱚᱲ ᱜᱚᱫ, ᱞᱮᱵᱮᱫ ᱯᱤᱪᱷᱤ ᱟᱹᱰᱤ ᱴᱷᱤᱠ᱾ ᱦᱩᱲᱩ ᱫᱚ ᱥᱮᱴᱮᱡᱚᱜ, ᱦᱮᱲᱮ ᱫᱚ ᱦᱩᱨᱩᱲᱚᱜ᱾ ᱢᱮᱱᱮᱜᱼᱟᱭ ᱦᱩᱲᱩ ᱫᱚ ᱥᱮᱴᱮᱡᱚᱜ, ᱦᱮᱲᱮ ᱫᱚ ᱦᱩᱨᱩᱲᱚᱜ, ᱡᱷᱟᱠ ᱡᱷᱟᱠ ᱪᱟᱣᱞᱮ ᱚᱰᱚᱠᱚᱜ᱾ ᱦᱩᱲᱩ ᱫᱚ ᱢᱮᱱᱮᱜᱼᱟᱭ ᱥᱮᱴᱮᱡᱚᱜ, ᱚᱸᱰᱮ ᱜᱮ ᱥᱮᱴᱮᱡᱚᱜᱼᱟ᱾ ᱟᱨ ᱪᱮᱫ? ᱦᱮᱲᱮ ᱫᱚ ᱦᱩᱨᱩᱲᱚᱜ᱾ ᱚᱸᱰᱮ ᱦᱩᱲᱩ ᱠᱷᱚᱱᱟᱜ ᱜᱮ ᱦᱮᱲᱮ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱦᱩᱨᱩᱲ ᱯᱷᱟᱨᱪᱟᱜᱼᱟ, ᱮᱱᱠᱷᱟᱱ ᱪᱟᱣᱞᱮ ᱚᱰᱚᱠᱚᱜᱼᱟ᱾ ᱮᱱᱠᱷᱟᱱ ᱪᱮᱫ? ᱡᱷᱟᱠ ᱡᱷᱟᱠ ᱪᱟᱣᱞᱮ ᱚᱰᱚᱠᱚᱜ, ᱚᱱᱮ ᱢᱮᱱᱮᱜᱼᱟ᱾ ᱟᱨ ᱱᱚᱣᱟ ᱨᱮᱱᱟᱝ ᱫᱚ ᱚᱠᱟ ᱞᱮᱠᱟ ᱠᱩᱠᱞᱤ ᱠᱚ ᱦᱤᱡᱩᱜᱼᱟ, ᱱᱚᱣᱟ ᱫᱚ ᱞᱟᱛᱟᱨ ᱪᱟᱱᱟᱪ ᱵᱤᱱᱤᱰ ᱨᱮᱜᱮ ᱦᱤᱡᱩᱜᱼᱟ ᱱᱟᱦᱟᱜ᱾ ᱱᱚᱣᱟ ᱫᱚ ᱡᱟᱦᱟᱸ ᱵᱚᱱ ᱢᱮᱱᱟ ᱞᱳᱭᱟᱨ ᱥᱴᱮᱱᱰᱟᱨᱰ ᱵᱚᱱ ᱢᱮᱱᱟ, ᱚᱸᱰᱮ ᱠᱷᱚᱱ ᱚᱱᱟ ᱠᱚᱨᱮ ᱦᱤᱡᱩᱜᱼᱟ᱾ ᱱᱚᱣᱟ ᱫᱚ ᱚᱠᱟ ᱞᱮᱠᱟ ᱠᱩᱠᱞᱤ ᱫᱚ ᱦᱩᱭᱩᱜᱼᱟ? ᱰᱷᱤᱝᱠᱤ ᱵᱟᱨᱮᱛᱮ ᱯᱟᱨᱦᱟᱲ ᱠᱟᱛᱮᱫ ᱚᱞ ᱯᱮ, ᱚᱱᱮ ᱚᱱᱠᱟ ᱧᱮᱞ ᱦᱤᱡᱩᱜᱼᱟ᱾ ᱟᱨ ᱵᱟᱠᱷᱟᱱ ᱥᱚᱨᱴ ᱠᱚᱥᱪᱮᱱ ᱠᱚᱨᱮ ᱚᱠᱟ ᱞᱮᱠᱟ ᱦᱤᱡᱩᱜᱼᱟ? ᱰᱷᱤᱝᱠᱤ ᱫᱚ ᱚᱠᱟ ᱞᱮᱠᱟ ᱥᱟᱰᱮᱭᱟ? ᱮᱱᱠᱷᱟᱱ ᱪᱮᱫ ᱞᱮᱠᱟ ᱯᱮ ᱚᱞᱟ? ᱫᱷᱟᱯᱚᱲ ᱜᱚᱫ ᱫᱷᱟᱯᱚᱲ ᱜᱚᱫ, ᱚᱱᱮ ᱚᱱᱠᱟ᱾ ᱟᱨ ᱚᱠᱟ ᱨᱮᱫᱚ ᱠᱟᱺᱰᱤ ᱢᱮᱱᱟᱜᱼᱟ, ᱚᱠᱟ ᱨᱮᱫᱚ ᱱᱤᱜᱷᱟᱹ ᱢᱮᱱᱟᱜᱼᱟ, ᱵᱚᱦᱚᱜ ᱨᱮᱫᱚ ᱪᱮᱫ ᱢᱮᱱᱟᱜᱼᱟ, ᱚᱱᱮ ᱚᱱᱠᱟ ᱧᱩᱨᱩᱜᱼᱟ ᱠᱩᱠᱞᱤ ᱠᱚᱨᱮ, ᱥᱚᱨᱴ ᱠᱚᱥᱪᱮᱱ ᱨᱮ ᱱᱚᱣᱟ ᱫᱚ ᱧᱩᱨᱩᱜᱼᱟ᱾ ᱛᱟᱨᱯᱚᱨᱮ ᱚᱱᱟ ᱯᱚᱨᱮ ᱱᱚᱣᱟ ᱦᱚᱸᱯᱮ ᱧᱮᱞ ᱟᱠᱟᱫᱼᱟ ᱪᱮ ᱵᱟᱯᱮ ᱧᱮᱞ ᱟᱠᱟᱫᱼᱟ? ᱡᱩᱫᱤ ᱡᱟᱦᱟᱸᱭ ᱠᱚᱵᱚᱱ ᱧᱮᱞ ᱟᱠᱟᱫ ᱵᱚᱱ ᱮᱱᱠᱷᱟᱱ ᱢᱟ, ᱟᱨ ᱚᱠᱚᱭ ᱛᱟᱠᱚ ᱚᱲᱟᱜ ᱠᱚᱨᱮ ᱢᱮᱱᱟᱜᱼᱟ ᱮᱱᱠᱷᱟᱱ ᱫᱚ ᱠᱚᱢᱮᱱᱴ ᱠᱚᱛᱮ ᱞᱟᱹᱭ ᱢᱟ᱾ ᱱᱚᱣᱟ ᱫᱚ ᱟᱵᱚ ᱫᱚ ᱪᱮᱫ ᱵᱚᱱ ᱢᱮᱛᱟᱜ ᱠᱟᱱᱟ? ᱟᱯᱷᱲᱟ ᱵᱚᱱ ᱢᱮᱛᱟᱜ ᱠᱟᱱᱟ᱾ ᱱᱚᱜᱼᱚ ᱱᱚᱣᱟ ᱞᱟᱛᱟᱨ ᱨᱮ ᱱᱚᱜᱼᱚ ᱱᱚᱣᱟ ᱡᱟᱦᱟᱱᱟᱜ, ᱚᱱᱟ ᱫᱚ ᱟᱯᱷᱲᱟ ᱵᱚᱱ ᱢᱮᱛᱟᱜ ᱠᱟᱱᱟ᱾ ᱟᱨ ᱱᱚᱜᱼᱚ ᱱᱚᱣᱟ ᱡᱟᱦᱟᱸ ᱱᱚᱰᱮ ᱤᱭᱟᱹ ᱠᱟᱱᱟ, ᱱᱚᱣᱟ ᱫᱚ ᱴᱚᱯᱟ ᱢᱮᱱᱛᱮ ᱵᱚᱱ ᱢᱮᱛᱟᱜ ᱠᱟᱱᱟ᱾ ᱱᱚᱣᱟ ᱫᱚ ᱪᱮᱫ ᱴᱷᱟᱹᱣᱠᱟᱹ? ᱱᱚᱣᱟ ᱫᱚ ᱡᱟᱦᱟᱸ ᱥᱩᱱᱩᱢ ᱞᱮᱱᱟᱜ ᱡᱟᱦᱟᱸ ᱪᱮᱵᱚᱱ ᱢᱮᱱᱮᱜᱼᱟ, ᱚᱱᱟ ᱠᱟᱱᱟ᱾ ᱥᱮᱫᱟᱭ ᱫᱚ ᱛᱟᱦᱮᱸᱫ ᱥᱩᱱᱩᱢ ᱠᱚ, ᱱᱤᱢ ᱥᱩᱱᱩᱢ ᱦᱩᱭᱮᱱ, ᱵᱟᱹᱨᱩ ᱥᱩᱱᱩᱢ ᱦᱩᱭᱮᱱ, ᱱᱚᱜᱼᱚᱭ ᱱᱚᱣᱟ ᱠᱚᱛᱮ ᱜᱮᱠᱚ ᱞᱮᱱᱮᱜᱼᱟ ᱛᱟᱦᱮᱸᱫ᱾ ᱟᱯᱷᱲᱟ ᱪᱮᱛᱟᱱ ᱨᱮ ᱴᱚᱯᱟ ᱪᱚᱸᱫᱟ ᱟᱠᱟᱱᱟ᱾ ᱢᱮᱱᱮ ᱱᱚᱜᱼᱚᱭ ᱱᱚᱣᱟ ᱫᱚ ᱟᱯᱷᱲᱟ ᱵᱚᱱ ᱢᱮᱛᱟᱜ ᱠᱟᱱᱟ᱾ ᱱᱚᱣᱟ ᱫᱚ ᱴᱚᱯᱟ, ᱱᱩᱠᱩ ᱡᱟᱦᱟᱸ ᱱᱩᱠᱩ ᱠᱚ ᱜᱩᱞᱟᱹᱭ ᱜᱩᱞᱟᱹᱭ ᱦᱮᱱᱟᱜ ᱠᱚᱣᱟ, ᱱᱚᱣᱟ ᱫᱚ ᱴᱚᱯᱟ ᱵᱚᱱ ᱢᱮᱛᱟᱜ ᱠᱟᱱᱟ᱾ ᱟᱯᱷᱲᱟ ᱪᱮᱛᱟᱱ ᱨᱮ ᱴᱚᱯᱟ ᱪᱚᱸᱫᱟ ᱟᱠᱟᱱᱟᱭ ᱢᱮᱱᱮᱜᱼᱟ, ᱤᱱᱟᱹᱜᱮ ᱢᱮᱱᱮᱜᱼᱟ᱾ ᱱᱚᱣᱟ ᱨᱮᱫᱚ ᱟᱵᱚ ᱥᱩᱱᱩᱢ ᱵᱚᱱ ᱞᱮᱱᱟ, ᱱᱚᱣᱟ ᱢᱟᱯᱮ ᱵᱟᱲᱟᱭ ᱠᱮᱜᱼᱟ᱾ ᱱᱚᱣᱟ ᱫᱚ ᱵᱚᱨᱟ ᱠᱚᱛᱮ ᱵᱚᱱ ᱜᱷᱮᱸᱴᱟ, ᱵᱚᱨᱟ ᱛᱮᱵᱚᱱ ᱜᱷᱮᱸᱴᱟ᱾ ᱜᱷᱮᱸᱴ ᱠᱟᱛᱮ ᱵᱟᱵᱮᱨ ᱛᱮ ᱯᱩᱨᱟᱹ ᱠᱮᱴᱮᱡ ᱵᱚᱱ ᱛᱚᱞᱟ ᱟᱨ ᱚᱱᱟ ᱪᱮᱛᱟᱱ ᱨᱮ ᱟᱹᱰᱤ ᱪᱮᱦᱨᱟ ᱚᱱᱟ ᱤᱭᱟᱹ ᱞᱮᱠᱟ ᱛᱟᱦᱮᱱᱟ, ᱪᱮᱫ ᱤᱧ ᱢᱮᱛᱟ ᱯᱮᱭᱟ, ᱚᱸᱰᱮ ᱟᱹᱰᱤ ᱪᱮᱦᱨᱟ ᱚᱛᱟᱦᱟᱜ ᱛᱟᱦᱮᱱᱟ, ᱚᱸᱰᱮ ᱵᱚᱱ ᱚᱛᱟᱭᱟ, ᱵᱟᱠᱷᱟᱱ ᱚᱸᱰᱮ ᱵᱚᱱ ᱞᱮᱵᱮᱫᱟ, ᱚᱱᱮ ᱚᱱᱠᱟ ᱦᱚᱸ ᱛᱟᱦᱮᱱᱟ᱾ ᱚᱱᱟ ᱫᱚ᱾ ᱟᱨ ᱵᱟᱠᱷᱟᱱ ᱱᱚᱰᱮ ᱵᱚᱱ ᱤᱭᱟᱹ ᱞᱮᱠᱟ ᱛᱟᱦᱮᱸ ᱠᱚᱜᱼᱟ ᱵᱚᱱ, ᱯᱮᱴᱮᱨ ᱯᱮᱴᱮᱨ ᱛᱮᱵᱚᱱ ᱟᱬᱜᱚᱭᱟ ᱞᱟᱛᱟᱨ ᱥᱮᱫ᱾ ᱡᱟᱦᱟᱸᱭ ᱠᱚᱵᱚᱱ ᱞᱮᱱ ᱵᱟᱲᱟ ᱟᱠᱟᱫ, ᱩᱱᱠᱩ ᱢᱟ ᱵᱮᱥ ᱵᱚᱱ ᱴᱷᱤᱠᱟᱹ ᱫᱟᱲᱮᱭᱟᱜ ᱠᱟᱱᱟ᱾ ᱡᱩᱫᱤ ᱡᱟᱦᱟᱸᱭ ᱠᱚ ᱵᱟᱵᱚᱱ ᱞᱮᱱ ᱟᱠᱟᱫ, ᱮᱱᱠᱷᱟᱱ ᱫᱚ ᱩᱱᱠᱩ ᱠᱟᱹᱴᱤᱡ ᱵᱟᱵᱚᱱ ᱴᱷᱤᱠᱟᱹ ᱜᱚᱫ ᱫᱟᱲᱮᱭᱟᱜ ᱠᱟᱱᱟ᱾ ᱪᱮᱫ ᱦᱚᱸ ᱵᱟᱝ ᱠᱟᱱᱟ, ᱱᱚᱣᱟ ᱫᱚ ᱥᱩᱱᱩᱢ ᱞᱮᱱᱟᱜ ᱢᱮᱱᱛᱮ ᱟᱯᱮ ᱵᱟᱲᱟᱭ ᱠᱟᱜ ᱯᱮ᱾ ᱛᱟᱨᱯᱚᱨᱮ ᱛᱟᱞᱟ ᱠᱩᱞᱦᱤ ᱨᱮ ᱟᱠᱷᱲᱟ ᱢᱮᱱᱟᱜᱼᱟ᱾ ᱢᱟᱱᱮ ᱱᱚᱣᱟ ᱫᱚ ᱢᱮᱱᱟᱜᱼᱟ ᱪᱮᱫ? ᱛᱟᱞᱟ ᱠᱩᱞᱦᱤ ᱨᱮ ᱟᱠᱷᱲᱟ ᱢᱮᱱᱟᱜᱼᱟ᱾ ᱟᱵᱚ ᱢᱟ ᱟᱠᱷᱲᱟ ᱠᱚᱢᱟ ᱡᱟᱹᱥᱛᱤ ᱛᱟᱞᱟ ᱠᱩᱞᱦᱤ ᱨᱮᱜᱮ ᱵᱚᱱ ᱫᱚᱦᱚ ᱠᱟᱜᱼᱟ, ᱦᱟᱱᱛᱮ ᱱᱟᱛᱮ ᱤᱭᱟᱹ ᱛᱟᱞᱟ ᱠᱩᱞᱦᱤ ᱠᱚᱨᱮ ᱵᱚᱱ ᱫᱚᱦᱚ ᱠᱟᱜᱼᱟ᱾ ᱚᱱᱮ ᱚᱱᱟ ᱠᱟᱛᱷᱟ ᱠᱚᱵᱚᱱ ᱯᱟᱲᱦᱟᱣᱮᱱᱟ᱾ ᱟᱨ ᱡᱩᱫᱤ ᱡᱟᱦᱟᱸᱭ ᱠᱚ ᱟᱹᱣᱨᱤ ᱵᱚᱱ ᱵᱟᱰᱟᱭ ᱜᱮᱭᱟ, ᱮᱱᱠᱷᱟᱱ ᱠᱚᱢᱮᱱᱴ ᱠᱚᱛᱮ ᱞᱟᱹᱭ ᱢᱟ, ᱚᱞᱚᱜ ᱠᱚ ᱪᱮᱫᱚᱜ ᱢᱟ ᱵᱮᱥ ᱴᱷᱤᱠ, ᱟᱨ ᱥᱩᱨ ᱥᱩᱯᱩᱨ ᱦᱚᱲ ᱠᱚᱦᱚᱸ ᱪᱮᱫ ᱦᱚᱪᱚ ᱠᱚᱢᱟ, ᱚᱞᱚᱜ ᱠᱚ ᱪᱮᱫ ᱟᱠᱚ ᱢᱟ᱾ ᱪᱮᱫᱟᱜ ᱪᱮ ᱱᱚᱣᱟ ᱫᱚ ᱟᱵᱚ ᱫᱚ ᱚᱥᱤᱠᱠᱷᱤᱛᱚ ᱛᱮᱜᱮ ᱱᱤᱛᱚᱜ ᱱᱩᱱᱟᱹᱜ ᱞᱟᱛᱟᱨ ᱨᱮ ᱢᱮᱱᱟᱜ ᱵᱚᱱᱟ᱾ ᱟᱵᱚ ᱡᱚᱠᱷᱚᱱ ᱵᱚᱱ ᱥᱤᱠᱠᱷᱤᱛᱚᱜᱼᱟ, ᱮᱱ ᱮᱱᱟᱝ ᱜᱮ ᱟᱵᱚ ᱫᱚ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ, ᱟᱨ ᱵᱟᱠᱷᱟᱱ ᱵᱟᱵᱚᱱ ᱞᱟᱦᱟ ᱫᱟᱲᱮᱭᱟᱜᱼᱟ᱾ ᱟᱨ ᱵᱷᱤᱰᱤᱭᱳ ᱠᱚ ᱛᱟᱵᱚᱱ ᱞᱟᱭᱤᱠ ᱢᱟ, ᱥᱮᱭᱟᱨ ᱢᱟ ᱟᱨ ᱥᱟᱵᱥᱠᱨᱟᱭᱤᱵ ᱛᱟᱵᱚᱱ ᱢᱟ, ᱮᱱᱠᱷᱟᱱ ᱟᱹᱰᱤ ᱦᱚᱲ ᱠᱚ ᱵᱟᱲᱟᱭ ᱫᱟᱲᱮᱭᱟᱜᱼᱟ᱾ ᱡᱚᱛᱚ ᱦᱚᱲ ᱜᱮᱵᱚᱱ ᱪᱮᱫᱚᱜ ᱢᱟ᱾ ᱪᱮᱫᱚᱜ ᱢᱟᱱᱮ ᱪᱮᱫᱚᱜ ᱫᱚ, ᱚᱞᱚᱜ ᱯᱟᱲᱦᱟᱣ ᱢᱟ ᱟᱹᱰᱤ ᱫᱤᱱ ᱠᱷᱚᱱᱟᱜ ᱜᱮ ᱱᱚᱣᱟᱧ ᱞᱟᱹᱭ ᱟᱯᱮ ᱠᱟᱱᱟ, ᱚᱞᱚᱜ ᱯᱟᱲᱦᱟᱣ ᱫᱚ ᱠᱚᱭ ᱛᱮᱦᱚᱸ ᱵᱟᱭ ᱧᱟᱢᱚᱜᱼᱟ ᱟᱨ ᱠᱤᱨᱤᱧ ᱛᱮᱦᱚᱸ ᱵᱟᱭ ᱧᱟᱢᱚᱜᱼᱟ᱾ ᱱᱚᱣᱟ ᱫᱚ ᱱᱤᱡᱮ ᱜᱮ ᱢᱟᱱᱮ ᱯᱟᱲᱦᱟᱣ ᱯᱟᱲᱟᱜᱼᱟ, ᱱᱤᱡᱮ ᱜᱮ ᱪᱮᱫ ᱯᱟᱲᱟᱜᱼᱟ᱾ ᱚᱱᱟ ᱠᱷᱟᱹᱛᱤᱨ ᱵᱟᱨ ᱵᱟᱨ ᱤᱧ ᱞᱟᱹᱭ ᱟᱵᱚᱱ ᱠᱟᱱᱟ, ᱡᱚᱛᱚ ᱦᱚᱲ ᱜᱮ ᱪᱮᱫᱚᱜ ᱢᱟ, ᱟᱨ ᱡᱟᱦᱟᱸᱭ ᱠᱚ ᱵᱟᱠᱚ ᱪᱮᱫ ᱟᱠᱟᱫ ᱠᱷᱟᱱ ᱩᱱᱠᱩ ᱠᱚ ᱪᱮᱫ ᱠᱚᱢᱟ, ᱟᱨ ᱱᱟᱯᱟᱭ ᱱᱟᱯᱟᱭ ᱠᱟᱛᱷᱟ ᱠᱚ ᱞᱟᱹᱭ ᱟᱠᱚ ᱢᱟ, ᱥᱮᱫᱟᱭ ᱠᱚᱨᱮ, ᱥᱮᱫᱟᱭᱟᱜ ᱠᱟᱛᱷᱟ ᱠᱚ ᱞᱟᱹᱭ ᱟᱠᱚ ᱢᱟ, ᱥᱮᱫᱟᱭ ᱦᱟᱯᱲᱟᱢ ᱠᱚ ᱚᱠᱟ ᱞᱮᱠᱟ ᱠᱚ ᱛᱟᱦᱮᱸ ᱞᱮᱱᱟ, ᱚᱠᱟ ᱞᱮᱠᱟ ᱩᱱᱠᱩᱣᱟᱜ ᱨᱟᱭᱨᱤᱛ ᱠᱚ ᱛᱟᱦᱮᱸ ᱞᱮᱱᱟ, ᱚᱱᱟ ᱠᱚ ᱞᱟᱹᱭ ᱟᱠᱚ ᱢᱟ᱾ ᱫᱮᱞᱟ ᱛᱚᱵᱮ ᱱᱚᱰᱮ ᱜᱮ ᱵᱷᱤᱰᱤᱭᱳ ᱫᱚᱵᱚᱱ ᱢᱩᱪᱟᱹᱫᱮᱜᱼᱟ᱾ ᱡᱚᱦᱟᱨ ᱜᱮ᱾